ᱱᱤᱛᱚᱜ ᱳᱭᱮᱥᱴ ᱵᱮᱝᱜᱚᱞ ᱨᱮ ᱟᱹᱰᱤ ᱢᱟᱨᱟᱝ ᱜᱷᱚᱴᱚᱱᱟ ᱜᱷᱚᱴᱟᱣ ᱮᱱᱟ, ᱟᱨ ᱚᱱᱟ ᱜᱷᱚᱴᱚᱱᱟ ᱨᱮ ᱥᱟᱹᱠᱷᱤ ᱛᱟᱦᱮᱸ ᱠᱟᱱᱟ ᱫᱮᱵᱟᱥᱤᱥ ᱢᱩᱨᱢᱩ ᱥᱚᱭᱚᱝ᱾ ᱟᱡ ᱦᱟᱸᱰᱮ ᱛᱟᱦᱮᱸ ᱠᱷᱟᱹᱛᱤᱨ ᱛᱮ ᱟᱵᱚ ᱚᱱᱟ ᱵᱷᱤᱰᱤᱭᱳ ᱯᱷᱩᱴᱮᱡᱽ ᱵᱚ ᱧᱟᱢ ᱠᱮᱫᱟ ᱵᱚ, ᱟᱨ ᱧᱟᱢ ᱠᱮᱫ ᱠᱷᱟᱹᱛᱤᱨ ᱛᱮᱜᱮ ᱱᱚᱰᱮᱱᱟᱜ ᱱᱤᱭᱩᱡᱽ ᱦᱚᱸ ᱟᱵᱚ ᱴᱷᱮᱱ ᱦᱮᱡ ᱮᱱᱟ, ᱟᱨ ᱦᱮᱡ ᱮᱱ ᱠᱷᱟᱹᱛᱤᱨ ᱛᱮ ᱟᱵᱚ ᱦᱚᱸ ᱫᱤᱥᱟᱹ ᱧᱟᱢᱮᱫᱼᱟ ᱵᱚ᱾ ᱧᱮᱞ ᱢᱮ, ᱱᱤᱛᱚᱜ ᱤᱱᱠᱟᱹᱱ ᱛᱤᱨᱞᱟᱹ ᱠᱚ ᱪᱮᱛᱟᱱ ᱨᱮ ᱚᱛᱛᱟᱪᱟᱨ ᱦᱩᱭᱩᱜ ᱠᱟᱱᱟ, ᱱᱚᱣᱟ ᱫᱚ ᱧᱮᱞ ᱛᱮᱦᱚᱸ ᱟᱹᱰᱤ ᱠᱷᱟᱨᱟᱯ ᱜᱮ ᱵᱩᱡᱷᱟᱹᱜ ᱠᱟᱱᱟ᱾ ᱤᱱᱠᱟᱹ ᱡᱟᱛᱮ ᱵᱟᱝ ᱦᱩᱭᱩᱜ ᱢᱟ, ᱚᱱᱟ ᱠᱚ ᱞᱟᱹᱜᱤᱫ ᱚᱠᱚᱭ ᱫᱟᱭᱤ? ᱟᱵᱚ ᱜᱮ ᱫᱟᱭᱤ᱾ ᱟᱨ ᱚᱱᱟ ᱫᱚ ᱤᱧ ᱟᱢ ᱞᱮᱠᱟᱱ ᱥᱟᱱᱟᱢ ᱦᱚᱲ ᱜᱮ ᱵᱮᱵᱚᱥᱛᱷᱟ ᱦᱩᱭᱩᱜ ᱛᱟᱵᱚᱱᱟ᱾ ᱛᱚ ᱟᱵᱚ ᱧᱮᱞ ᱦᱩᱭᱩᱜ ᱠᱟᱱ ᱛᱟᱵᱚᱱᱟ ᱡᱮ ᱠᱚᱲᱟ ᱯᱩᱞᱤᱥ ᱦᱮᱡ ᱠᱟᱛᱮ ᱛᱤᱨᱞᱟᱹ ᱠᱚ ᱪᱮᱛᱟᱱ ᱨᱮ ᱤᱱᱠᱟᱹᱱ ᱚᱛᱛᱟᱪᱟᱨ ᱮᱫᱟ ᱠᱚ, ᱠᱩᱲᱤ ᱯᱩᱞᱤᱥ ᱫᱚ ᱚᱠᱟᱭᱮᱱᱟ ᱠᱚ? ᱚᱱᱠᱟ ᱟᱵᱚ ᱱᱤᱛᱚᱜ ᱧᱮᱞ ᱦᱩᱭᱩᱜ ᱠᱟᱱ ᱛᱟᱵᱚᱱᱟ᱾ ᱰᱮᱞᱤ ᱰᱮᱞᱤ ᱦᱟᱴ ᱯᱟᱛᱟ ᱪᱟᱞᱟᱜ ᱟᱯᱮ, ᱪᱷᱟᱯᱨᱤ ᱱᱤᱵᱽᱵᱟᱹ ᱱᱤᱵᱤᱭᱟᱜ ᱵᱷᱤᱰᱤᱭᱳ ᱨᱟᱠᱟᱵ ᱟᱯᱮ᱾ ᱟᱯᱮ ᱧᱮᱞ ᱯᱮ, ᱫᱮᱵᱟᱥᱤᱥ ᱢᱩᱨᱢᱩᱣᱟᱜ ᱵᱷᱤᱰᱤᱭᱳ ᱧᱮᱞ ᱠᱟᱛᱮ ᱥᱮᱬᱟᱭ ᱯᱮ᱾ ᱟᱯᱮ ᱦᱚᱸ ᱡᱩᱫᱤ ᱚᱱᱠᱟ ᱱᱤᱭᱩᱡᱽ ᱨᱤᱯᱳᱨᱴᱟᱨ ᱦᱚᱸ ᱵᱮᱱᱟᱜ ᱟᱯᱮ ᱥᱮ, ᱟᱯᱮ ᱦᱚᱸ ᱡᱩᱫᱤ ᱤᱱᱠᱟᱹ ᱱᱤᱭᱩᱡᱽ ᱨᱮᱱᱟᱜ ᱵᱷᱤᱰᱤᱭᱳ ᱯᱷᱩᱴᱮᱡᱽ ᱟᱯᱮ ᱠᱟᱞᱮᱠᱴ ᱠᱟᱛᱮ ᱡᱩᱫᱤ ᱟᱯᱮ ᱵᱷᱤᱰᱤᱭᱳ ᱥᱳᱥᱟᱞ ᱢᱤᱰᱤᱭᱟ ᱪᱟᱦᱮ ᱱᱤᱭᱩᱡᱽ ᱪᱮᱱᱮᱞ ᱨᱮᱦᱚᱸ ᱡᱩᱫᱤ ᱟᱯᱞᱳᱰ ᱫᱟᱲᱮᱭᱟᱜ ᱯᱮ ᱥᱮ, ᱟᱹᱰᱤ ᱦᱚᱲ ᱚᱸᱰᱮ ᱠᱷᱚᱱᱟᱜ ᱫᱤᱥᱟᱹ ᱧᱟᱢᱟ ᱠᱚ᱾ ᱟᱨ ᱤᱱᱟᱹ ᱠᱷᱤᱞᱟᱯ ᱛᱮ ᱯᱨᱚᱥᱟᱥᱚᱱ ᱵᱚᱞᱚ, ᱯᱟᱵᱽᱞᱤᱠ ᱵᱚᱞᱚ, ᱟᱨ ᱟᱢ ᱡᱚᱱᱚᱛᱟ ᱵᱚᱞᱚ, ᱡᱟᱦᱟᱸᱭ ᱜᱮ ᱦᱩᱭᱩᱜ, ᱤᱱᱟᱹ ᱠᱷᱤᱞᱟᱯ ᱛᱮ ᱮᱠᱥᱮᱱ ᱦᱚᱸ ᱦᱟᱛᱟᱣ ᱫᱟᱲᱮᱭᱟᱜᱼᱟᱭ᱾ ᱵᱟᱲᱟᱭᱟᱯᱮ ᱟᱵᱚᱣᱟᱜ ᱡᱚᱛᱚ ᱠᱷᱚᱱ ᱢᱟᱨᱟᱝ ᱯᱨᱚᱵᱞᱮᱢ ᱪᱮᱫ ᱠᱟᱱᱟ? ᱡᱟᱦᱟᱸᱭ ᱦᱚᱲ ᱜᱮ ᱞᱟᱹᱭᱟᱫ ᱢᱮᱭᱟᱭ ᱡᱮ ᱤᱧ ᱱᱤᱛᱚᱜ ᱚᱠᱟᱴᱟᱜ ᱤᱧ ᱞᱟᱹᱭᱟᱢ ᱠᱟᱱᱟ ᱥᱮ ᱤᱧᱟᱹᱜ ᱠᱟᱛᱷᱟ ᱜᱮ ᱵᱤᱥᱟᱹᱥᱟᱜ ᱢᱮ, ᱚᱱᱠᱟ ᱜᱮ ᱦᱟᱸᱰᱮ ᱦᱚᱸ ᱜᱷᱚᱴᱚᱱᱟ ᱜᱷᱚᱴᱟᱣ ᱟᱠᱟᱱᱟ ᱡᱮ ᱥᱛᱷᱟᱱᱤᱭᱚ, ᱢᱟᱱᱮ ᱟᱠᱚ ᱦᱟᱱᱟ ᱵᱷᱤᱞᱮᱡᱽ ᱨᱤᱱ ᱡᱟᱦᱟᱸᱭ ᱜᱮ ᱛᱟᱦᱮᱸ ᱠᱟᱱᱟ ᱠᱚ, ᱦᱟᱱᱠᱩ ᱱᱤᱥᱪᱳᱭ ᱯᱩᱞᱤᱥ ᱴᱷᱮᱱ ᱚᱵᱡᱮᱠᱥᱮᱱ ᱞᱮᱫᱼᱟ ᱠᱚ ᱡᱮ ᱟᱞᱮ ᱱᱚᱣᱟ ᱵᱟᱵᱚᱫ ᱛᱮ ᱪᱟᱸᱫᱟ ᱜᱷᱮᱨᱟᱭᱟᱞᱮ ᱥᱮ ᱡᱟᱦᱟᱸ ᱪᱤᱠᱟᱹᱭᱟᱞᱮ, ᱚᱱᱟ ᱦᱮᱞᱯ ᱞᱮ ᱠᱷᱚᱡᱚᱜᱼᱟ, ᱚᱱᱟ ᱠᱷᱟᱹᱛᱤᱨ ᱛᱮ ᱜᱟᱹᱰᱤ ᱵᱟᱞᱟ ᱜᱷᱮᱨᱟᱣ ᱠᱚᱣᱟᱞᱮ ᱥᱮ ᱡᱟᱦᱟᱸᱭ ᱜᱷᱮᱨᱟᱣ ᱠᱚᱣᱟᱞᱮ᱾ ᱤᱱᱟᱹ ᱠᱷᱟᱹᱛᱤᱨ ᱛᱮ ᱦᱟᱸᱰᱮ ᱨᱤᱱ ᱯᱨᱚᱥᱟᱥᱚᱱ ᱦᱚᱸ ᱟᱥᱥᱟᱥ ᱮᱢ ᱞᱮᱫ ᱠᱚᱣᱟ ᱠᱚ, ᱚᱱᱟ ᱫᱚ ᱡᱟᱥᱴ ᱢᱚᱪᱟ ᱨᱮᱜᱮ ᱛᱟᱦᱮᱸ ᱠᱟᱱᱟ᱾ ᱠᱤᱱᱛᱩ ᱚᱱᱟ ᱡᱩᱫᱤ ᱞᱤᱠᱷᱤᱛᱚ ᱵᱷᱟᱵᱽᱛᱮ ᱟᱠᱚ ᱡᱩᱫᱤ ᱡᱟᱱᱟᱣ ᱠᱟᱜᱼᱟ ᱠᱚ ᱠᱤᱝᱵᱟ ᱞᱤᱠᱷᱤᱛᱚ ᱵᱷᱟᱵᱽᱛᱮ ᱠᱳᱱᱳ ᱥᱳᱭ ᱥᱟᱠᱠᱷᱚᱨ ᱠᱟᱛᱮ ᱡᱩᱫᱤ ᱡᱟᱱᱟᱣ ᱠᱟᱜᱼᱟ ᱠᱚ, ᱛᱟᱦᱚᱞᱮ ᱵᱷᱟᱹᱜᱤ ᱠᱚᱜᱼᱟ᱾ ᱱᱤᱛᱚᱜ ᱢᱟ ᱯᱨᱚᱥᱟᱥᱚᱱ ᱢᱟ ᱞᱟᱹᱭ ᱜᱮᱭᱟᱭ ᱡᱮ ᱟᱞᱮ ᱫᱚ ᱵᱟᱞᱮ ᱞᱟᱹᱭ ᱠᱟᱫᱟᱞᱮ, ᱚᱱᱟ ᱫᱚ ᱟᱠᱚ ᱜᱮ ᱡᱳᱨ ᱡᱚᱵᱚᱥᱛᱤ, ᱡᱳᱨ ᱡᱟᱨ ᱢᱩᱞᱩᱠ ᱛᱟᱨ ᱱᱚᱝᱠᱟ ᱟᱠᱟᱱᱟ᱾ ᱟᱨ ᱪᱮᱫ ᱟᱠᱚ ᱫᱚ ᱡᱳᱨ ᱠᱟᱛᱮ ᱪᱟᱸᱫᱟ ᱜᱷᱮᱨᱟ ᱞᱮᱫᱼᱟ ᱠᱚ᱾ ᱡᱩᱫᱤ ᱯᱩᱞᱤᱥ ᱯᱨᱚᱥᱟᱥᱚᱱ ᱴᱷᱮᱱ ᱠᱷᱚᱱ ᱥᱳᱭ ᱥᱟᱠᱠᱷᱚᱨ ᱠᱟᱛᱮ ᱯᱩᱨᱟᱹ ᱥᱟᱹᱠᱷᱤ ᱛᱟᱦᱮᱸ ᱠᱚᱜ ᱠᱷᱟᱱᱮ, ᱛᱟᱦᱚᱞᱮ ᱱᱤᱛᱚᱜ ᱤᱱᱠᱟᱹᱱ ᱯᱨᱚᱵᱞᱮᱢ ᱨᱮ ᱵᱟᱝ ᱧᱩᱨ ᱠᱚᱜᱼᱟ ᱯᱮ᱾ ᱟᱨ ᱱᱤᱛᱚᱜ ᱢᱟ ᱯᱨᱚᱥᱟᱥᱚᱱ ᱢᱟ ᱞᱟᱹᱭ ᱜᱮᱭᱟᱭ ᱡᱮ ᱟᱞᱮ ᱫᱚ ᱠᱳᱱᱳ ᱨᱟᱭ ᱵᱟᱞᱮ ᱮᱢ ᱠᱟᱫᱟᱞᱮ, ᱱᱚᱣᱟ ᱫᱚ ᱟᱠᱚᱣᱟᱜ ᱢᱚᱨᱡᱤ ᱛᱮᱜᱮ ᱠᱚᱨᱟᱣ ᱫᱟᱠᱚ᱾ ᱱᱚᱣᱟ ᱢᱟ ᱯᱨᱚᱥᱟᱥᱚᱱ ᱱᱤᱛᱚᱜ ᱞᱟᱹᱭᱟᱭ᱾ ᱠᱟᱛᱷᱟ ᱡᱚᱛᱚ ᱠᱷᱚᱱ ᱢᱟᱲᱟᱝ ᱵᱚᱦᱚᱜ ᱨᱮ ᱪᱤᱱᱛᱟᱹ ᱦᱩᱭᱩᱜ ᱛᱟᱯᱮᱭᱟ ᱡᱮ ᱟᱯᱮ ᱡᱟᱦᱟᱸ ᱜᱮ ᱠᱟᱹᱢᱤ ᱠᱚᱨᱟᱣ ᱯᱮ ᱥᱮ, ᱯᱩᱨᱟᱹ ᱯᱨᱩᱯᱷ ᱟᱨ ᱯᱩᱨᱟᱹ ᱡᱮᱱᱚ ᱯᱨᱚᱢᱟᱱ ᱛᱟᱦᱮᱱ ᱢᱟ, ᱟᱨ ᱵᱟᱝᱠᱷᱟᱱ ᱫᱚ ᱟᱢ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱵᱟᱝᱠᱷᱟᱱ ᱱᱮᱠᱥᱴ ᱴᱟᱭᱤᱢ ᱨᱮ ᱟᱢ ᱦᱚᱸ ᱱᱚᱝᱠᱟ ᱯᱨᱚᱵᱞᱮᱢ ᱨᱮ ᱧᱩᱨᱩᱜᱼᱟ᱾ ᱱᱤᱛᱚᱜ ᱦᱟᱸᱰᱮ ᱨᱤᱱ ᱤᱱᱠᱟᱹᱱ ᱦᱚᱲ ᱠᱚ ᱤᱱᱠᱟᱹᱱ ᱯᱨᱚᱵᱞᱮᱢ ᱨᱮ ᱧᱩᱨᱩ ᱠᱟᱱᱟ ᱠᱚ᱾ ᱱᱚᱣᱟ ᱫᱚ ᱦᱟᱸᱰᱮ ᱨᱮᱱ ᱥᱩᱢᱩᱝ ᱫᱚ ᱵᱟᱝ, ᱱᱚᱣᱟ ᱫᱚ ᱯᱩᱨᱟᱹ ᱟᱵᱚ ᱡᱟᱦᱟᱸ ᱛᱤᱱᱟᱹᱜ ᱜᱮ ᱱᱤᱛᱚᱜ ᱵᱷᱤᱰᱤᱭᱳ ᱧᱮᱞᱮᱫᱼᱟ ᱯᱮ ᱥᱮ ᱡᱟᱦᱟᱸ ᱠᱷᱚᱱ ᱜᱮ ᱧᱮᱞᱮᱫᱼᱟ ᱯᱮ ᱥᱮ, ᱡᱷᱚᱛᱚ ᱦᱚᱲᱟᱜ ᱜᱮ ᱱᱤᱭᱟᱹ ᱫᱚ ᱯᱨᱚᱵᱞᱮᱢ᱾ ᱤᱱᱠᱟᱹ ᱜᱮ ᱡᱩᱫᱤ ᱟᱯᱮ ᱥᱟᱞᱟᱜ ᱦᱚᱸ ᱦᱩᱭᱩᱜᱼᱟ, ᱛᱟᱦᱚᱞᱮ ᱟᱯᱮ ᱪᱮᱫ ᱞᱮᱠᱟ ᱯᱮ ᱵᱩᱡᱷᱟᱹᱣᱟ? ᱯᱨᱚᱵᱞᱮᱢ ᱡᱟᱛᱮ ᱱᱮᱠᱥᱴ ᱴᱟᱭᱤᱢ ᱨᱮ ᱵᱟᱝ ᱦᱩᱭᱩᱜ ᱢᱟ, ᱚᱱᱟᱜᱮ ᱤᱧᱤᱧ ᱟᱥᱟᱭᱮᱫᱟ᱾ ᱠᱮᱥᱤᱭᱟᱲᱤ ᱨᱮ ᱡᱟᱦᱟᱸ ᱜᱷᱚᱴᱚᱱᱟ ᱦᱩᱭᱱᱟ, ᱤᱧᱟᱹᱜ ᱵᱤᱪᱟᱹᱨ ᱛᱮᱫᱚ ᱯᱨᱚᱥᱟᱥᱚᱱ ᱱᱚᱰᱮ ᱜᱟᱞᱟᱛ ᱠᱚ ᱠᱟᱹᱢᱤ ᱠᱟᱫᱟ᱾ ᱪᱮᱫᱟᱜ ᱜᱟᱞᱟᱛ ᱠᱟᱹᱢᱤ ᱠᱟᱫᱟ ᱠᱚ? ᱧᱮᱞ ᱢᱮ, ᱥᱩᱫᱷᱩ ᱠᱚᱲᱟ ᱯᱩᱞᱤᱥ ᱥᱩᱢᱩᱝ ᱜᱮ ᱦᱤᱡᱩᱜᱼᱟᱭ ᱱᱚᱝᱠᱟ ᱫᱚ ᱵᱟᱝ, ᱟᱨ ᱠᱚᱲᱟ ᱯᱩᱞᱤᱥ ᱥᱩᱢᱩᱝ ᱦᱮᱡ ᱠᱟᱛᱮ ᱛᱤᱨᱞᱟᱹ ᱠᱚ ᱪᱮᱛᱟᱱ ᱨᱮ ᱚᱛᱛᱟᱪᱟᱨᱟᱭ, ᱱᱚᱣᱟ ᱫᱚ ᱤᱧᱟᱹᱜ ᱵᱤᱪᱟᱹᱨ ᱛᱮᱫᱚ ᱜᱟᱞᱟᱛ ᱜᱮ ᱠᱟᱹᱢᱤ ᱠᱟᱫᱟᱭ᱾ ᱛᱤᱨᱞᱟᱹ ᱯᱩᱞᱤᱥ ᱚᱠᱟᱨᱮ ᱛᱟᱦᱮᱸ ᱠᱟᱱᱟ ᱠᱚ? ᱛᱤᱨᱞᱟᱹ ᱯᱩᱞᱤᱥ ᱠᱚ ᱦᱮᱡ ᱞᱮᱠᱷᱟᱱ ᱟᱠᱚ, ᱟᱵᱚ ᱛᱤᱨᱞᱟᱹ ᱠᱚ ᱤᱱᱠᱟᱹᱱ ᱯᱨᱚᱵᱞᱮᱢ ᱨᱮ ᱵᱟᱝ ᱧᱩᱨ ᱦᱩᱭ ᱠᱚᱜ ᱛᱟᱠᱚᱣᱟ᱾ ᱛᱚ ᱤᱱᱟᱹ ᱫᱚ ᱤᱧᱟᱹᱜ ᱵᱤᱪᱟᱹᱨ ᱛᱮᱫᱚ ᱜᱟᱞᱟᱛ ᱜᱮ ᱦᱩᱭ ᱠᱟᱱᱟ᱾ ᱟᱵᱚᱣᱟᱜ ᱫᱟᱲᱮ ᱫᱚ ᱦᱩᱭᱩᱜ ᱠᱟᱱᱟ ᱡᱩᱢᱤᱫ ᱫᱟᱲᱮ᱾ ᱟᱵᱚ ᱡᱩᱢᱤᱫ ᱡᱩᱫᱤ ᱵᱟᱵᱚ ᱛᱟᱦᱮᱸ ᱫᱟᱲᱮᱭᱟᱜᱼᱟ ᱟᱵᱚ ᱥᱮᱫ, ᱟᱵᱚ ᱪᱮᱫ ᱠᱟᱹᱢᱤ ᱛᱮᱦᱚᱸ ᱞᱟᱦᱟ ᱥᱮᱫ ᱵᱟᱵᱚ ᱥᱮᱱ ᱫᱟᱲᱮᱭᱟᱜᱼᱟ ᱵᱚ᱾ ᱟᱨ ᱚᱱᱟ ᱠᱷᱟᱹᱛᱤᱨ ᱛᱮ ᱡᱩᱢᱤᱫ ᱫᱟᱲᱮ ᱜᱮ ᱢᱮᱱ ᱫᱟᱲᱮ ᱫᱚ᱾